ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱚᱱᱚᱛ ᱨᱮᱱᱟᱜ ᱠᱷᱟᱹᱱᱰᱤᱠᱷᱟᱲ ᱟᱹᱛᱩ ᱨᱤᱱ ᱥᱟᱵᱤᱛᱨᱤ ᱢᱩᱨᱢᱩ ᱟᱨ ᱯᱨᱤᱭᱚᱝᱠᱟ ᱢᱩᱨᱢᱩ ᱧᱩᱛᱩᱢᱟᱱ ᱠᱩᱲᱤ ᱜᱤᱫᱽᱨᱟᱹ ᱚᱞᱪᱤᱠᱤ ᱠᱤᱱ ᱪᱮᱫᱚᱜ ᱠᱟᱱᱟ᱾ ᱥᱟᱶ ᱥᱟᱶᱛᱮ ᱥᱮᱨᱮᱧ ᱦᱚᱸᱠᱤᱱ ᱪᱮᱫ ᱟᱠᱟᱫᱼᱟ᱾ ᱜᱤᱫᱽᱨᱟᱹ ᱠᱷᱚᱱ ᱜᱮ ᱥᱮᱨᱮᱧ ᱨᱮ ᱛᱟᱹᱠᱤᱱ ᱫᱚ ᱢᱚᱱᱮ ᱫᱚ᱾ ᱱᱩᱠᱤᱱ ᱫᱚ ᱟᱭᱢᱟ ᱞᱮᱠᱟᱱᱟᱜ ᱥᱮᱨᱮᱧ ᱠᱤᱱ ᱪᱮᱫ ᱟᱠᱟᱫᱼᱟ᱾ ᱥᱮᱨᱮᱧ ᱥᱤᱠᱟᱹᱨᱤᱭᱟᱹ ᱦᱩᱭ ᱠᱟᱛᱮ ᱨᱮᱦᱚᱸ ᱟᱹᱰᱤ ᱫᱟᱱᱟᱝ ᱨᱮ ᱢᱮᱱᱟᱜ ᱠᱤᱱᱟ᱾ ᱩᱱᱟᱹᱜ ᱪᱚᱨᱚᱠ ᱠᱤᱱ ᱥᱮᱨᱮᱧᱮᱫ ᱨᱮᱦᱚᱸ ᱫᱤᱥᱚᱢ ᱦᱚᱲ ᱥᱟᱢᱟᱝ ᱛᱮ ᱵᱟᱹᱠᱤᱱ ᱥᱚᱫᱚᱨ ᱫᱟᱲᱮᱭᱟᱜ ᱠᱟᱱᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱤᱧᱟᱹᱜ ᱧᱩᱛᱩᱢ ᱫᱚ ᱥᱟᱵᱤᱛᱨᱤ ᱢᱩᱨᱢᱩ ᱟᱨ ᱤᱧ ᱵᱟᱵᱟᱣᱟᱜ ᱧᱩᱛᱩᱢ ᱫᱚ ᱞᱟᱠᱷᱟᱭ ᱢᱩᱨᱢᱩ ᱟᱨ ᱤᱧ ᱟᱭᱳᱣᱟᱜ ᱧᱩᱛᱩᱢ ᱫᱚ ᱞᱩᱫᱤ ᱢᱩᱨᱢᱩ ᱟᱨ ᱤᱧᱟᱹᱜ ᱪᱟᱱᱟᱪ ᱫᱚ ᱦᱟᱭᱟᱨ ᱠᱷᱟᱹᱱᱰᱤᱠᱷᱟᱲ᱾ ᱚ, ᱪᱤᱠᱤ ᱵᱤᱱ ᱵᱟᱲᱟᱭᱟ? ᱦᱚᱸ᱾ ᱦᱮᱸ, ᱞᱟᱹᱭ ᱵᱤᱱ ᱥᱮ ᱪᱤᱠᱤ ᱛᱤᱱᱟᱹᱜ ᱵᱤᱱ ᱵᱟᱲᱟᱭᱟ? ᱚ, ᱚᱛ, ᱚᱜ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩᱪ, ᱩᱫ, ᱩᱬ, ᱩᱭ, ᱮ, ᱮᱯ, ᱮᱲ, ᱮᱱ, ᱮᱲ, ᱩ, ᱩᱴ, ᱩᱯ, ᱩ, ᱚ᱾ ᱢᱤᱫᱴᱤᱡ ᱟᱢ ᱥᱮᱨᱮᱧ ᱮᱢ ᱵᱟᱲᱟᱭᱟ? ᱦᱚᱸ᱾ ᱢᱟᱥᱮ ᱥᱮᱨᱮᱧ ᱢᱮ ᱢᱤᱫᱴᱤᱡ᱾ ᱞᱮ ᱞᱤᱸᱜᱤᱡ ᱫᱤᱥᱚᱢ ᱨᱮ ᱥᱤᱞᱤ ᱟᱹᱠᱤᱱ ᱥᱤᱫᱩ ᱠᱟᱹᱱᱦᱩ᱾ ᱮᱨᱮᱞ ᱟᱹᱠᱤᱱ ᱯᱟᱹᱨᱥᱤ ᱤᱛᱟᱹ ᱯᱚᱱᱰᱤᱛ ᱨᱚᱜᱷᱩᱱᱟᱛᱷ ᱢᱩᱨᱢᱩ᱾ ᱮᱨᱮᱞ ᱟᱹᱠᱤᱱ ᱯᱟᱹᱨᱥᱤ ᱤᱛᱟᱹ ᱯᱚᱱᱰᱤᱛ ᱨᱚᱜᱷᱩᱱᱟᱛᱷ ᱢᱩᱨᱢᱩ᱾ ᱠᱟᱲᱦᱟᱱ ᱠᱮᱜᱼᱟ ᱠᱤᱱ ᱵᱤᱨ ᱵᱤᱨᱥᱟ, ᱦᱮᱲᱦᱮᱫ ᱞᱮᱜᱼᱟ ᱠᱤᱱ ᱪᱟᱸᱫᱚ ᱵᱷᱟᱭᱨᱟ᱾ ᱞᱮᱸᱜᱮᱡ ᱜᱟᱹᱪᱷᱤᱭᱟᱹᱱ ᱵᱮᱜᱮᱞ ᱵᱤᱞᱤᱭᱮᱱ ᱟᱹᱰᱤ ᱥᱚᱨᱮᱥ ᱧᱮᱞᱚᱜ᱾ ᱞᱮᱸᱜᱮᱡ ᱜᱟᱹᱪᱷᱤᱭᱟᱹᱱ ᱜᱮᱞᱮ ᱵᱤᱞᱤᱭᱮᱱ ᱟᱹᱰᱤ ᱥᱚᱨᱮᱥ ᱧᱮᱞᱚᱜ᱾ ᱞᱮ ᱞᱮᱸᱜᱮᱡ ᱰᱟᱠᱤᱱᱤ ᱯᱟᱹᱨᱥᱤ ᱮᱛᱟ ᱯᱚᱱᱰᱤᱛ ᱨᱚᱜᱷᱩᱱᱟᱛᱷ ᱢᱩᱨᱢᱩ᱾ ᱮᱨᱮᱞᱮ ᱟᱹᱠᱤᱱᱤ ᱯᱟᱹᱨᱥᱤ ᱮᱛᱟ ᱯᱚᱱᱰᱤᱛ ᱨᱚᱜᱷᱩᱱᱟᱛᱷ ᱢᱩᱨᱢᱩ᱾ ᱚᱞᱪᱤᱠᱤ ᱯᱟᱲᱦᱟᱜ ᱡᱚᱠᱷᱟ ᱞᱟᱠᱪᱟᱨ ᱟᱠᱷᱲᱟ ᱨᱮᱠᱚ ᱪᱮᱫᱟᱜ ᱞᱮ ᱛᱟᱦᱮᱸᱫ᱾ ᱚᱠᱚᱭ ᱪᱮᱫᱟᱜ ᱢᱮᱭᱟ ᱵᱤᱴᱤ? ᱠᱷᱩᱫᱮᱱ ᱜᱚᱢᱠᱮ᱾ ᱪᱮᱫ ᱠᱤᱱ ᱪᱤᱠᱟᱹᱭᱟ ᱩᱱᱠᱤᱱ ᱫᱚ? ᱢᱟᱪᱮᱫ ᱠᱟᱱᱟ ᱠᱤᱱ ᱩᱱᱠᱤᱱ ᱫᱚ᱾ ᱦᱚᱸ, ᱟᱨ ᱪᱮᱫ ᱠᱚ ᱥᱮᱨᱮᱧ ᱪᱮᱫ ᱟᱠᱟᱫ ᱵᱤᱱᱟ? ᱟᱨ ᱟᱭᱢᱟ ᱜᱚᱴᱟᱝ ᱥᱮᱨᱮᱧ ᱪᱮᱫ ᱟᱠᱟᱫ ᱞᱮᱭᱟ᱾ ᱵᱤᱵᱳᱨᱳ ᱫᱟᱲᱟᱝ ᱨᱟᱱᱟᱠᱟᱵ ᱡᱚᱲᱚ ᱥᱟᱨᱡᱚᱢ ᱫᱟᱨᱮ ᱵᱩᱴᱟᱹᱨᱮ᱾ ᱠᱟᱹᱯᱤ ᱵᱩᱨᱩ ᱫᱟᱲᱟᱝ ᱨᱟᱱᱟᱠᱟᱵ ᱡᱚᱲᱚ ᱥᱟᱨᱡᱚᱢ ᱫᱟᱨᱮ ᱵᱩᱴᱟᱹᱨᱮ᱾ ᱚᱠᱚᱭ ᱦᱟᱞᱮ ᱨᱮ ᱛᱤᱨᱭᱳ ᱮᱢ ᱱᱚᱨᱚᱝ ᱛᱤ, ᱛᱤᱨᱭᱳ ᱮᱢ ᱱᱚᱨᱚᱝ ᱫᱟᱨᱮ ᱥᱟᱠᱟᱢ ᱦᱤᱞᱟᱹ᱾ ᱚᱠᱚᱭ ᱦᱟᱞᱮ ᱨᱮ ᱛᱤᱨᱭᱳ ᱮᱢ ᱱᱚᱨᱚᱝ ᱫᱟᱨᱮ ᱥᱟᱠᱟᱢ ᱦᱤᱞᱟᱹ᱾ ᱠᱟᱹᱯᱤ, ᱛᱚᱵᱮ ᱡᱚᱦᱟᱨ ᱜᱮ᱾ ᱱᱚᱣᱟ ᱫᱚ ᱟᱹᱰᱤ ᱡᱷᱟᱹᱞ ᱥᱮᱨᱮᱧ ᱠᱟᱱᱟ, ᱚᱱᱟ ᱛᱮᱜᱮ ᱵᱟᱹᱧ ᱥᱮᱨᱮᱧ ᱠᱮᱜᱼᱟ᱾ ᱢᱩᱨᱢᱩ᱾ ᱫᱤᱛᱤᱭᱚ ᱨᱮ᱾ ᱫᱤᱛᱤᱭᱚ ᱨᱮ᱾ ᱢᱟ, ᱚ ᱚᱛ ᱰᱟᱠ ᱯᱮ ᱥᱮ᱾ ᱚ, ᱚᱛ, ᱚ, ᱚᱝ, ᱚᱞ, ᱟ, ᱟᱠ, ᱟᱡ, ᱟᱢ, ᱳ, ᱤ, ᱤᱥ, ᱤᱦ, ᱤᱧ, ᱤᱨ, ᱩ, ᱩᱪ, ᱩᱫ, ᱩᱬ, ᱩᱲ, ᱮ, ᱮᱯ, ᱮᱰ, ᱮᱱ, ᱮᱬ, ᱩ, ᱩᱴ, ᱩᱯ, ᱩᱬ, ᱚᱦ᱾ ᱯᱷᱩᱫᱚᱱ ᱜᱚᱢᱠᱮ ᱟᱥᱲᱟ ᱨᱮ᱾ ᱥᱮᱨᱮᱧ ᱮᱢ ᱵᱟᱲᱟᱭᱟ? ᱦᱚᱸ᱾ ᱢᱟ ᱥᱮᱨᱮᱧ ᱢᱮᱥᱮ᱾ ᱚᱱᱟ ᱛᱮᱜᱮ ᱛᱚ, ᱚᱱᱟ ᱛᱮᱜᱮ ᱛᱚ ᱠᱷᱮᱨᱣᱟᱲ ᱱᱟᱯᱟᱭ ᱢᱮᱱᱟᱜ ᱵᱚ᱾ ᱱᱟᱯᱟᱭ ᱢᱮᱱᱟᱜ ᱵᱚ᱾ ᱱᱟᱯᱟᱭ ᱢᱮᱱᱟᱜ ᱵᱚ᱾ ᱨᱤᱞᱟᱹᱢᱟᱞᱟ ᱥᱟᱱᱛᱟᱲ ᱡᱟᱹᱛᱤ, ᱠᱷᱮᱨᱣᱟᱲ ᱡᱟᱹᱛᱤ, ᱥᱚᱨᱮᱥ ᱡᱟᱹᱛᱤ, ᱨᱤᱞᱟᱹᱢᱟᱞᱟ ᱥᱟᱱᱛᱟᱲ ᱡᱟᱹᱛᱤ, ᱠᱷᱮᱨᱣᱟᱲ ᱡᱟᱹᱛᱤ, ᱥᱚᱨᱮᱥ ᱡᱟᱹᱛᱤ, ᱚᱱᱟ ᱛᱮᱜᱮ ᱛᱚ, ᱚᱱᱟ ᱛᱮᱜᱮ ᱛᱚ ᱠᱷᱮᱨᱣᱟᱲ ᱱᱟᱯᱟᱭ ᱢᱮᱱᱟᱜ ᱵᱚ᱾ ᱢᱟᱥᱮ ᱚᱱᱟ ᱛᱮᱜᱮ ᱛᱚ, ᱚᱱᱟ ᱛᱮᱜᱮ ᱛᱚ ᱠᱷᱮᱨᱣᱟᱲ ᱱᱟᱯᱟᱭ ᱢᱮᱱᱟᱜ ᱵᱚ᱾ ᱫᱷᱚᱨᱚᱢ ᱨᱮᱭᱟᱜ ᱛᱩᱢᱫᱟᱜ ᱴᱟᱢᱟᱠ, ᱥᱮᱨᱣᱟ ᱨᱮᱭᱟᱜ ᱮᱱᱮᱡ ᱥᱮᱨᱮᱧ, ᱫᱷᱚᱨᱚᱢ ᱨᱮᱭᱟᱜ ᱛᱩᱢᱫᱟᱜ ᱴᱟᱢᱟᱠ, ᱥᱮᱨᱣᱟ ᱨᱮᱭᱟᱜ ᱮᱱᱮᱡ ᱥᱮᱨᱮᱧ, ᱚᱱᱟ ᱛᱮᱜᱮ ᱛᱚ, ᱚᱱᱟ ᱛᱮᱜᱮ ᱛᱚ ᱠᱷᱮᱨᱣᱟᱲ ᱡᱩᱢᱤᱫ ᱢᱮᱱᱟᱜ ᱵᱚ᱾ ᱢᱟᱥᱮ ᱚᱱᱟ ᱛᱮᱜᱮ ᱛᱚ, ᱚᱱᱟ ᱛᱮᱜᱮ ᱛᱚ ᱠᱷᱮᱨᱣᱟᱲ ᱡᱩᱢᱤᱫ ᱢᱮᱱᱟᱜ ᱵᱚ᱾ ᱥᱟᱹᱨᱤ ᱥᱟᱨᱡᱚᱢ ᱵᱚᱸᱜᱟ ᱡᱟᱦᱮᱨ, ᱫᱚᱝ ᱞᱟᱜᱽᱬᱮ ᱵᱟᱦᱟ ᱥᱚᱦᱨᱟᱭ, ᱥᱟᱹᱨᱤ ᱥᱟᱨᱡᱚᱢ ᱵᱚᱸᱜᱟ ᱡᱟᱦᱮᱨ, ᱫᱚᱝ ᱞᱟᱜᱽᱬᱮ ᱵᱟᱦᱟ ᱥᱚᱦᱨᱟᱭ, ᱚᱱᱟ ᱛᱮᱜᱮ ᱛᱚ, ᱚᱱᱟ ᱛᱮᱜᱮ ᱛᱚ ᱠᱷᱮᱨᱣᱟᱲ ᱱᱟᱯᱟᱭ ᱢᱮᱱᱟᱜ ᱵᱚ᱾ ᱢᱟᱥᱮ ᱚᱱᱟ ᱛᱮᱜᱮ ᱛᱚ, ᱚᱱᱟ ᱛᱮᱜᱮ ᱛᱚ ᱠᱷᱮᱨᱣᱟᱲ ᱱᱟᱯᱟᱭ ᱢᱮᱱᱟᱜ ᱵᱚ᱾ ᱨᱤᱞᱟᱹᱢᱟᱞᱟ ᱥᱟᱱᱛᱟᱲ ᱡᱟᱹᱛᱤ, ᱠᱷᱮᱨᱣᱟᱲ ᱡᱟᱹᱛᱤ, ᱥᱚᱨᱮᱥ ᱡᱟᱹᱛᱤ, ᱨᱤᱞᱟᱹᱢᱟᱞᱟ ᱥᱟᱱᱛᱟᱲ ᱡᱟᱹᱛᱤ, ᱠᱷᱮᱨᱣᱟᱲ ᱡᱟᱹᱛᱤ, ᱥᱚᱨᱮᱥ ᱡᱟᱹᱛᱤ, ᱚᱱᱟ ᱛᱮᱜᱮ ᱛᱚ, ᱚᱱᱟ ᱛᱮᱜᱮ ᱛᱚ ᱠᱷᱮᱨᱣᱟᱲ ᱱᱟᱯᱟᱭ ᱢᱮᱱᱟᱜ ᱵᱚ᱾ ᱢᱟᱥᱮ ᱚᱱᱟ ᱛᱮᱜᱮ ᱛᱚ, ᱚᱱᱟ ᱛᱮᱜᱮ ᱛᱚ ᱠᱷᱮᱨᱣᱟᱲ ᱡᱩᱢᱤᱫ ᱢᱮᱱᱟᱜ ᱵᱚ᱾ ᱢᱟᱥᱮ ᱚᱱᱟ ᱛᱮᱜᱮ ᱛᱚ, ᱚᱱᱟ ᱛᱮᱜᱮ ᱛᱚ ᱠᱷᱮᱨᱣᱟᱲ ᱱᱟᱯᱟᱭ ᱢᱮᱱᱟᱜ ᱵᱚ᱾ ᱥᱮᱨᱮᱧ ᱮᱢ ᱵᱟᱲᱟᱭᱟ? ᱟᱭᱳᱭ ᱢᱤᱛᱟᱹᱧ ᱦᱤᱱᱫᱤ ᱨᱚᱲ ᱪᱮᱫ ᱢᱮ᱾ ᱟᱨ? ᱟᱭᱳᱭ ᱢᱮᱱᱛᱮ ᱤᱝᱞᱤᱥ ᱨᱚᱲ ᱪᱮᱫ ᱢᱮ᱾ ᱫᱚᱥᱟᱨ ᱠᱷᱚᱵᱚᱨ, ᱯᱮᱥᱟ ᱫᱚ ᱢᱤᱫ ᱠᱮᱴᱮᱡ ᱟᱹᱱ ᱟᱹᱨᱤ ᱠᱟᱱᱟ, ᱡᱟᱦᱟᱸ ᱟᱹᱱ ᱟᱹᱨᱤ ᱛᱮ ᱟᱵᱚ ᱟᱹᱫᱤᱵᱟᱹᱥᱤ ᱠᱚᱭ ᱛᱚᱞ ᱫᱚᱦᱚ ᱵᱚᱱᱟ᱾ ᱟᱵᱚᱨᱤᱱ ᱟᱹᱜᱤᱞ ᱦᱟᱯᱲᱟᱢ ᱠᱚ ᱡᱤᱣᱤ ᱠᱚ ᱮᱢ ᱞᱮᱫ ᱠᱷᱟᱹᱛᱤᱨ ᱟᱵᱚ ᱠᱚ ᱞᱟᱹᱜᱤᱫ ᱯᱮᱥᱟ ᱟᱹᱱ ᱟᱹᱨᱤ ᱫᱚ ᱵᱮᱱᱟᱣ ᱟᱠᱟᱱᱟ᱾ ᱱᱚᱣᱟ ᱟᱹᱱ ᱟᱹᱨᱤ ᱫᱚ 1996 24 ᱰᱤᱥᱮᱢᱵᱚᱨ ᱦᱤᱞᱚᱜ ᱥᱤᱧᱚᱛ ᱨᱮᱱᱟᱜ ᱟᱹᱱ ᱟᱹᱨᱤ ᱯᱩᱛᱷᱤ ᱨᱮ ᱚᱞ ᱥᱚᱫᱚᱨ ᱟᱠᱟᱱᱟ᱾ ᱢᱮᱱᱠᱷᱟᱱ ᱱᱤᱛᱚᱜ ᱫᱷᱟᱹᱵᱤᱡ ᱟᱹᱛᱩ ᱫᱤᱥᱚᱢ ᱠᱚᱨᱮ ᱫᱚ ᱵᱟᱝ ᱵᱚ ᱵᱟᱲᱟᱭᱟ᱾ ᱱᱚᱣᱟ ᱠᱮᱴᱮᱡ ᱟᱹᱱ ᱟᱹᱨᱤ ᱵᱟᱲᱟᱭ ᱦᱚᱪᱚ ᱞᱟᱹᱜᱤᱫ ᱛᱮ ᱳᱰᱤᱥᱟ ᱯᱚᱱᱚᱛ ᱨᱤᱱᱤᱡ ᱯᱮᱥᱟ ᱯᱚᱱᱚᱛ ᱥᱩᱛᱨᱮᱛ ᱢᱟᱱᱚᱛᱟᱱ ᱯᱟᱹᱱᱰᱩᱨᱟᱢ ᱦᱮᱢᱵᱨᱚᱢ ᱜᱚᱢᱠᱮ ᱛᱤᱠᱤᱱ ᱤᱫᱤ ᱠᱟᱛᱮ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱚᱱᱚᱛ ᱡᱟᱢᱥᱩᱲᱤ ᱟᱹᱛᱩ ᱨᱮ 2018 ᱥᱮᱨᱢᱟ ᱨᱮᱠᱚ ᱪᱷᱟᱹᱴᱭᱟᱹᱨ ᱞᱮᱫ ᱠᱷᱟᱹᱛᱤᱨ ᱫᱚᱦᱲᱟ ᱛᱮ 4 ᱥᱮᱨᱢᱟ ᱯᱩᱨᱟᱹᱣ 24 ᱥᱮᱯᱴᱮᱢᱵᱚᱨ ᱦᱤᱞᱚᱜ ᱪᱷᱟᱹᱴᱭᱟᱹᱨ ᱨᱩᱣᱟᱹᱲ ᱠᱮᱫᱼᱟ ᱠᱚ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ ᱥᱮ᱾ ᱟᱹᱞᱤᱧᱟᱜ ᱧᱩᱛᱩᱢ ᱫᱚ ᱵᱟᱦᱟᱫᱩᱨ ᱦᱮᱢᱵᱨᱚᱢ, ᱡᱟᱢᱛᱩᱲᱤ᱾ ᱟᱹᱞᱤᱧ ᱫᱚ ᱱᱟᱭᱠᱮ ᱠᱟᱱᱟᱞᱤᱧ᱾ ᱦᱩᱭᱮᱱᱟ᱾ ᱱᱚᱣᱟ ᱫᱚ ᱱᱚᱣᱟ ᱯᱮᱥᱟ ᱫᱷᱤᱨᱤ ᱨᱮ ᱵᱤᱫ ᱟᱠᱟᱱ, ᱚᱱᱟ ᱵᱚᱪᱷᱚᱨ ᱨᱮ ᱢᱤᱫ ᱫᱷᱟᱣ ᱞᱮ ᱵᱚᱸᱜᱟᱭᱟ, ᱚᱱᱟ ᱛᱮᱞᱮ ᱛᱮᱦᱮᱧ ᱵᱚᱪᱷᱚᱨ ᱯᱩᱨᱟᱹ ᱞᱮ ᱚᱱᱟ ᱨᱮᱞᱮ ᱵᱚᱸᱜᱟᱭᱟ᱾ ᱤᱱᱟᱹᱜ ᱠᱚ ᱦᱩᱭᱩᱜ ᱠᱟᱱᱟ᱾ ᱦᱚᱸ ᱜᱚᱢᱠᱮ, ᱪᱤᱞᱤ ᱠᱚᱯᱮ ᱵᱚᱸᱜᱟᱭᱮᱫ ᱠᱚᱣᱟ? ᱥᱤᱢ ᱯᱮᱭᱟ ᱞᱮ ᱵᱚᱸᱜᱟ ᱠᱚᱣᱟ᱾ ᱪᱤᱞᱤ ᱪᱤᱞᱤ ᱥᱤᱢ ᱯᱮ ᱵᱚᱸᱜᱟᱭᱮᱫ ᱠᱚᱣᱟ? ᱢᱤᱫᱴᱟᱝ ᱫᱚ ᱯᱩᱸᱰᱤᱡ, ᱟᱨ ᱢᱤᱫᱴᱟᱝ ᱦᱮᱸᱫᱟᱜᱤᱡ, ᱟᱨ ᱢᱤᱫᱴᱟᱝ ᱫᱚ ᱟᱨᱟᱜᱤᱡ᱾ ᱢᱟᱨᱟᱝ ᱵᱩᱨᱩ, ᱡᱟᱦᱮᱨ ᱟᱭᱳ ᱟᱨ ᱢᱚᱬᱮ ᱠᱚ ᱛᱩᱨᱩᱭ ᱠᱚ ᱞᱤᱴᱟᱹ ᱴᱷᱟᱹᱠᱩᱨ᱾ ᱵᱟᱝᱟ, ᱱᱩᱠᱩ ᱚᱱᱟ ᱯᱮᱛᱷᱟ ᱫᱷᱤᱨᱤ ᱨᱮ ᱵᱤᱫ ᱟᱠᱟᱫ ᱠᱷᱚᱱ ᱜᱚᱢᱠᱮ ᱠᱚ ᱞᱟᱹᱭ ᱠᱟᱜ, ᱚᱱᱟ ᱛᱮᱞᱮ ᱵᱚᱸᱜᱟᱭᱟ ᱵᱚᱪᱷᱚᱨ ᱨᱮ ᱢᱤᱫ ᱫᱷᱟᱣ᱾ ᱟᱨ ᱱᱩᱠᱩ ᱢᱟ ᱡᱟᱦᱮᱨ ᱨᱮᱠᱚ ᱵᱚᱸᱜᱟ ᱠᱚᱣᱟ, ᱟᱫᱚ ᱱᱚᱰᱮ ᱢᱟ ᱵᱟᱠᱚ ᱵᱚᱸᱜᱟ ᱠᱚᱣᱟ ᱪᱮᱛᱟ ᱠᱚ ᱞᱟᱹᱭ ᱫᱚ᱾ ᱵᱟᱝᱟ, ᱞᱟᱹᱭ ᱟᱠᱟᱫ ᱛᱮᱜᱮ ᱠᱚ ᱵᱚᱸᱜᱟᱭᱮᱫ ᱠᱚᱣᱟᱞᱮ᱾ ᱚᱠᱚᱭ ᱜᱚᱢᱠᱮ ᱞᱟᱹᱭ ᱠᱮᱜᱼᱟ? ᱦᱟᱱᱟ ᱪᱮᱛᱟᱱ ᱠᱷᱚᱱ ᱠᱚ ᱞᱟᱹᱭ ᱛᱮᱞᱮ ᱵᱚᱸᱜᱟ ᱟᱠᱟᱜᱼᱟ᱾ ᱪᱮᱫ ᱛᱟᱭ ᱧᱩᱛᱩᱢ ᱜᱚᱢᱠᱮᱭᱟᱜ? ᱯᱚᱱᱰᱩᱨᱟᱢ ᱦᱮᱢᱵᱨᱚᱢ᱾ ᱯᱩᱱᱥᱨᱟ ᱦᱚᱸ ᱦᱮᱱᱟ, ᱯᱩᱱᱥᱨᱟ ᱥᱮᱨᱢᱟ᱾ ᱦᱩᱭᱱᱟ ᱯᱮ ᱵᱚᱸᱜᱟᱭᱮᱫ᱾ ᱯᱮᱥᱟ ᱫᱷᱤᱨᱤ ᱫᱚ ᱱᱚᱣᱟ ᱞᱟᱹᱜᱤᱫ ᱵᱚᱸᱜᱟᱜ ᱠᱟᱱᱟ ᱡᱮ ᱱᱚᱣᱟ ᱢᱤᱫᱴᱟᱝ ᱟᱵᱚ ᱥᱚᱝᱵᱤᱫᱷᱟᱱ 244 ᱫᱷᱟᱨᱟ ᱟᱹᱭᱤᱱ ᱛᱮ ᱱᱚᱣᱟ ᱢᱤᱫᱴᱟᱝ ᱠᱚ ᱛᱚᱞ ᱟᱠᱟᱫᱼᱟ ᱥᱚᱝᱵᱤᱫᱷᱟᱱ ᱨᱮ᱾ ᱚᱱᱟ ᱟᱹᱭᱤᱱ ᱛᱚᱞ ᱫᱚᱦᱚᱭ ᱞᱟᱹᱜᱤᱫ ᱛᱮ ᱱᱚᱣᱟ ᱢᱤᱫᱴᱟᱝ ᱟᱵᱚ ᱥᱟᱱᱛᱟᱲ ᱠᱚᱣᱟᱜ ᱡᱩᱢᱤᱫ ᱢᱤᱫᱴᱟᱝ ᱜᱚᱴᱷᱚᱱᱚᱜ ᱞᱟᱹᱜᱤᱫ ᱛᱮ ᱱᱚᱣᱟ ᱫᱚ ᱵᱚᱸᱜᱟᱜ ᱠᱟᱱᱟ᱾ ᱥᱚᱦᱨᱟᱭ ᱵᱚᱸᱜᱟ ᱠᱚ, ᱚᱱᱟ ᱢᱟ ᱵᱚᱸᱜᱟᱜ ᱠᱟᱱ ᱜᱮᱭᱟ᱾ ᱟᱫᱚ ᱱᱚᱣᱟ ᱵᱚᱸᱜᱟ ᱫᱚ ᱟᱞᱮ ᱦᱚᱸ ᱪᱮᱛᱟᱱ ᱠᱷᱚᱱ ᱡᱟᱦᱟᱸ ᱠᱚ ᱞᱟᱹᱭ ᱠᱟᱜᱼᱟ ᱯᱮᱥᱟ, ᱟᱵᱚ ᱡᱟᱦᱟᱸ ᱚᱠᱚᱭ ᱰᱤᱥᱴᱨᱤᱠᱴ ᱣᱟᱭᱤᱡᱽ ᱨᱮ ᱦᱮᱱᱟᱜ ᱠᱚᱣᱟ, ᱟᱫᱚ ᱩᱱᱠᱩ ᱠᱚᱣᱟᱜ ᱢᱟᱱᱮ ᱟᱵᱚ ᱯᱟᱹᱱᱰᱩᱨᱟᱢ ᱦᱮᱢᱵᱨᱚᱢ ᱟᱨ ᱚᱠᱚᱭ ᱠᱚ? ᱟᱨ ᱱᱚᱱᱟᱨᱟᱢ ᱢᱩᱨᱢᱩ ᱠᱚ, ᱱᱩᱠᱩ ᱠᱚᱣᱟᱜ ᱢᱮᱱ ᱤᱫᱤ ᱠᱟᱛᱮᱫ ᱜᱮ ᱦᱟᱸᱜ ᱞᱮ ᱵᱚᱸᱜᱟ ᱟᱠᱟᱜᱼᱟ ᱞᱮ᱾ ᱟᱫᱚ ᱟᱹᱞᱤᱧ ᱫᱚ ᱱᱚᱣᱟ ᱯᱮᱥᱟ ᱠᱚᱢᱤᱴᱤ ᱨᱤᱱᱤᱡ ᱥᱮᱠᱨᱮᱴᱟᱨᱤ ᱠᱟᱱᱟᱞᱤᱧ᱾ ᱦᱳᱭ᱾ ᱛᱤᱱᱟᱹᱜ ᱥᱮᱨᱢᱟ ᱜᱚᱢᱠᱮ ᱱᱚᱣᱟ ᱦᱩᱭᱮᱱ ᱛᱟᱵᱚᱱᱟ? ᱱᱚᱣᱟ ᱫᱚ ᱦᱩᱭᱱᱟ 4 ᱵᱚᱪᱷᱚᱨ᱾ ᱢᱩᱪᱟᱹᱫ ᱠᱷᱚᱵᱚᱨ᱾ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱚᱱᱚᱛ ᱵᱷᱚᱨᱰᱟ ᱟᱹᱛᱩ ᱛᱮ ᱢᱟᱹᱦᱤᱛ 24 ᱥᱮᱯᱴᱮᱢᱵᱚᱨ ᱦᱤᱞᱚᱜ ᱵᱚᱱᱩᱣᱟᱹ ᱦᱟᱹᱛᱤ ᱵᱤᱨ ᱠᱷᱚᱱ ᱠᱚ ᱦᱮᱡ ᱞᱮᱱᱟ᱾ ᱵᱟᱹᱫᱽ ᱠᱷᱮᱛ ᱨᱮ ᱦᱩᱲᱩ ᱜᱟᱹᱪᱷᱤ ᱠᱚ ᱡᱚᱢ ᱠᱮᱫ ᱥᱟᱶᱛᱮ ᱦᱩᱲᱩ ᱫᱟᱨᱮ ᱠᱚ ᱞᱮᱵᱮᱫ ᱞᱟᱯᱟ ᱞᱩᱸᱰᱟᱹ ᱠᱮᱫᱼᱟ᱾ ᱚᱱᱟ ᱟᱹᱛᱩ ᱛᱮ ᱵᱚᱞᱚ ᱠᱟᱛᱮ ᱚᱲᱟᱜ ᱠᱚ ᱨᱟᱹᱯᱩᱫ ᱟᱠᱟᱫᱼᱟ᱾ ᱱᱩᱠᱩ ᱵᱚᱱᱩᱣᱟᱹ ᱦᱟᱹᱛᱤ ᱠᱷᱟᱹᱛᱤᱨ ᱟᱭᱢᱟ ᱦᱚᱲ ᱵᱤᱨ ᱠᱷᱚᱱ ᱥᱟᱦᱟᱱ ᱥᱟᱠᱟᱢ ᱨᱟᱱ ᱢᱩᱨᱜᱟᱹᱱ ᱵᱟᱝ ᱠᱚ ᱛᱩᱢᱟᱹᱞ ᱫᱟᱲᱮᱭᱟᱜ ᱠᱟᱱᱟ᱾ ᱚᱱᱟᱛᱮ ᱟᱹᱰᱤ ᱟᱭᱢᱟ ᱦᱚᱲ ᱮᱴᱠᱮᱴᱚᱬᱮ ᱨᱮ ᱢᱮᱱᱟᱜ ᱠᱚᱣᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱛᱚᱵᱚ ᱧᱮᱞ ᱫᱟᱲᱮᱭᱟᱜᱼᱟ, ᱱᱤᱛ ᱨᱟᱥᱜᱚᱵᱤᱱᱫᱯᱩᱨ ᱵᱞᱚᱠ ᱥᱟᱨᱢᱟ ᱯᱚᱧᱪᱟᱭᱮᱛ ᱨᱤᱱ ᱢᱤᱫ ᱯᱷᱩᱞᱚᱢᱚᱬᱤ ᱥᱚᱨᱮᱱ, ᱡᱟᱦᱟᱸ ᱵᱷᱚᱨᱲᱟ ᱟᱹᱛᱩ ᱨᱮ, ᱛᱚ ᱩᱱᱠᱤᱱ ᱴᱷᱮᱱ ᱠᱷᱚᱱ ᱢᱤᱫ ᱟᱹᱠᱤᱱ ᱚᱯᱮᱱ ᱠᱷᱚᱱ ᱢᱤᱫ ᱨᱤᱯᱳᱨᱴ ᱵᱚ ᱟᱸᱡᱚᱢᱟ᱾ ᱛᱚ ᱪᱮᱫ ᱞᱮᱠᱟ ᱛᱟᱦᱮᱸ ᱠᱟᱱᱟ ᱛᱮᱦᱮᱧ ᱧᱤᱫᱟᱹ ᱨᱮᱭᱟᱜ ᱠᱷᱚᱵᱚᱨ? ᱟᱪᱪᱷᱟ ᱵᱟᱹᱵᱩ, ᱟᱹᱵᱤᱱᱟᱜ ᱧᱩᱛᱩᱢ ᱫᱚ? ᱜᱳᱯᱟᱞ ᱥᱚᱨᱮᱱ᱾ ᱜᱳᱯᱟᱞ ᱥᱚᱨᱮᱱ᱾ ᱟᱪᱪᱷᱟ, ᱟᱹᱛᱩ ᱫᱚ? ᱟᱹᱛᱩ ᱫᱚ ᱱᱚᱣᱟ ᱫᱚ ᱵᱷᱚᱨᱲᱟ ᱥᱩᱨ ᱪᱮᱫ ᱪᱚ? ᱟᱪᱪᱷᱟ, ᱴᱷᱤᱠ ᱜᱮᱭᱟ᱾ ᱟᱪᱪᱷᱟ, ᱛᱤᱱᱟᱹᱝ ᱥᱚᱢᱚᱭ ᱨᱮ, ᱛᱤᱱᱟᱹᱝ ᱵᱮᱲᱟ ᱨᱮ ᱠᱤᱱ ᱦᱮᱡ ᱞᱮᱱᱟ ᱦᱟᱹᱛᱤ? ᱚᱠᱟ ᱞᱮᱠᱟ ᱠᱤᱱ ᱦᱮᱡ ᱞᱮᱱᱟ? ᱦᱟᱹᱛᱤ ᱦᱮᱡ ᱞᱮᱱᱟ ᱠᱤᱱ ᱤᱱᱟᱹ 10:30 ᱠᱚ ᱥᱮᱱ ᱠᱤᱱ ᱦᱮᱡ ᱞᱮᱱᱟ᱾ ᱟᱪᱪᱷᱟ, ᱟᱪᱪᱷᱟ, ᱴᱷᱤᱠ, ᱟᱯᱮ ᱯᱮ ᱡᱟᱹᱯᱤᱫ ᱟᱠᱟᱫᱼᱟ ᱦᱟᱸᱜ ᱡᱚᱢ ᱚᱠᱛᱚ ᱨᱮ, ᱡᱚᱢ ᱠᱟᱛᱮ ᱯᱮ ᱡᱟᱹᱯᱤᱫ ᱵᱟᱲᱟ ᱟᱠᱟᱫᱼᱟ, ᱤᱱᱟᱹ ᱚᱠᱛᱚ ᱨᱮᱜᱮ ᱠᱤᱱ ᱥᱮᱴᱮᱨ ᱟᱠᱟᱱᱟ ᱵᱟ? ᱟᱨ ᱟᱞᱮ ᱦᱚᱸ ᱫᱟᱠᱟ ᱞᱮ ᱡᱚᱢ ᱤᱭᱟᱹ ᱛᱟᱥ ᱠᱚᱞᱮ ᱟᱪᱪᱷᱟ, ᱱᱩᱠᱤᱱᱟᱜ ᱯᱚᱨᱤᱥᱛᱷᱤᱛᱤ ᱪᱮᱫ ᱪᱤᱠᱟᱹ ᱠᱟᱱᱟ? ᱱᱩᱠᱤᱱ ᱟᱭᱳ ᱦᱚᱲ ᱵᱤᱱ ᱞᱟᱹᱭᱮᱫ ᱠᱤᱱᱟ ᱚᱠᱚᱭ ᱦᱟᱸᱜ? ᱦᱳᱭ, ᱩᱱᱠᱤᱱ ᱵᱟᱨ ᱫᱮᱠᱷᱟ ᱯᱮ ᱫᱮᱠᱷᱟ ᱛᱟᱣᱟᱜ ᱟᱠᱟᱫᱮᱭᱟ ᱱᱚᱰᱮ, ᱟᱫᱚ ᱦᱟᱸᱜ ᱞᱤᱧ ᱧᱮᱞ ᱟᱠᱟᱫ ᱜᱮᱭᱟᱞᱤᱧ ᱛᱟᱣᱟᱜ ᱟᱠᱟᱫᱮᱭᱟ᱾ ᱟᱪᱪᱷᱟ, ᱱᱤᱛᱚᱜ ᱚᱠᱟ ᱞᱮᱠᱟ ᱯᱚᱨᱤᱥᱛᱷᱤᱛᱤ ᱢᱮᱱᱟᱜ ᱠᱤᱱᱟ ᱩᱱᱠᱤᱱ ᱦᱟᱸᱰᱮ? ᱟᱨ ᱯᱚᱨᱤᱥᱛᱷᱤᱛᱤ ᱠᱟᱹᱴᱤᱡ ᱠᱚ ᱞᱟᱹᱭᱮᱫᱼᱟ ᱠᱚ ᱦᱟᱸᱜ ᱵᱮᱥ ᱧᱚᱜ ᱟᱠᱟᱱ ᱜᱮᱭᱟᱭ᱾ ᱟᱪᱪᱷᱟ, ᱟᱪᱪᱷᱟ᱾ ᱡᱮ ᱚᱱᱟ ᱚᱲᱟᱜ ᱵᱷᱤᱛᱤᱨ ᱨᱮ ᱥᱮ ᱚᱱᱟ ᱵᱟᱦᱨᱮ ᱨᱮ ᱚᱠᱟ ᱞᱮᱠᱟ ᱠᱤᱱ ᱵᱟᱡᱟᱣ ᱮᱱᱟ ᱥᱮ ᱚᱠᱟ ᱞᱮᱠᱟ ᱠᱤᱱ ᱞᱮᱵᱮᱫ ᱠᱮᱫᱮᱭᱟ ᱥᱮ ᱛᱟᱣᱟᱜ ᱠᱮᱫᱮᱭᱟᱭ? ᱯᱟᱨᱠᱚᱢ ᱨᱮᱜᱮ ᱜᱤᱛᱤᱡ ᱞᱮᱱᱟ, ᱯᱟᱨᱠᱚᱢ ᱢᱮᱱᱟᱜ ᱜᱮᱭᱟ᱾ ᱯᱟᱨᱠᱚᱢ ᱨᱮ ᱜᱤᱛᱤᱡ ᱞᱮᱱᱟ, ᱯᱟᱨᱠᱚᱢ ᱵᱟᱨ ᱫᱮᱠᱷᱟᱭ ᱜᱤᱰᱤ ᱠᱮᱫᱮ ᱠᱷᱟᱱ ᱟᱨ ᱢᱤᱫ ᱫᱮᱠᱷᱟᱭ ᱨᱟᱠᱟᱵ ᱠᱟᱱ ᱛᱟᱦᱮᱸᱫ, ᱟᱨ ᱫᱩ ᱦᱟᱹᱨ ᱟᱹᱜᱩ ᱠᱮᱫᱮᱭᱟ, ᱜᱤᱰᱤ ᱠᱮᱫᱮᱭᱟ᱾ ᱟᱨ ᱛᱟᱨᱯᱚᱨᱮ ᱯᱟᱨᱠᱚᱢ ᱫᱚ ᱟᱫᱚ ᱨᱟᱹᱯᱩᱫᱮᱫ ᱛᱟᱦᱮᱱ, ᱤᱧ ᱟᱭᱳ ᱦᱟᱸᱜ ᱤᱧ ᱜᱚᱦᱚᱲ ᱤᱫᱤ ᱠᱟᱫᱮᱭᱟᱹᱧ ᱦᱟᱱᱛᱮ᱾ ᱟᱪᱪᱷᱟ, ᱟᱪᱪᱷᱟ, ᱟᱸᱡᱚᱢ ᱠᱮᱜᱼᱟ ᱵᱚᱱ ᱱᱩᱠᱤᱱ ᱴᱷᱮᱱ ᱱᱚᱜᱼᱚ ᱱᱚᱝᱠᱟᱱ ᱫᱩᱠ ᱫᱟᱹᱱᱤᱡ ᱠᱷᱚᱵᱚᱨ᱾ ᱛᱚᱵᱮ ᱧᱮᱞ ᱫᱟᱲᱮᱭᱟᱜᱼᱟ, ᱚᱱᱟ ᱯᱟᱨᱠᱚᱢ ᱦᱚᱸ ᱱᱚᱜᱼᱚ ᱱᱚᱝᱠᱟᱱ ᱡᱟᱭᱜᱟ ᱨᱮ ᱠᱤᱱ ᱜᱤᱰᱤ ᱠᱟᱫᱮᱭᱟ᱾ ᱛᱚ ᱤᱱᱟᱹ ᱥᱟᱶᱛᱮ ᱢᱟᱲᱟᱝ ᱥᱮᱱ ᱵᱚᱱ ᱧᱮᱞᱟ, ᱚᱱᱟ ᱚᱲᱟᱜ ᱛᱟᱦᱮᱸ ᱠᱟᱱᱟ, ᱱᱚᱜᱼᱚ ᱱᱟ ᱚᱲᱟᱜ ᱨᱮᱜᱮ ᱩᱰᱩᱠ ᱵᱚᱞᱚᱱ ᱠᱟᱱ ᱚᱠᱛᱚ ᱨᱮ ᱟᱹᱠᱤᱱ ᱠᱤᱱ ᱡᱟᱹᱯᱤᱫ ᱞᱮᱜᱼᱟ ᱱᱚᱣᱟ ᱚᱲᱟᱜ ᱨᱮ ᱥᱮ? ᱟᱪᱪᱷᱟ, ᱦᱚᱸ, ᱱᱚᱜᱼᱚ ᱱᱟ ᱚᱲᱟᱜ ᱨᱮᱠᱤᱱ ᱡᱟᱹᱯᱤᱫ ᱞᱮᱜᱼᱟ᱾ ᱱᱚᱜᱼᱚ ᱱᱟ ᱚᱲᱟᱜ ᱨᱮᱯᱮ ᱧᱮᱞ ᱫᱟᱲᱮᱭᱟᱜ ᱠᱟᱱᱟ, ᱵᱷᱤᱡᱩᱣᱟᱞ ᱯᱮ ᱧᱮᱞ ᱫᱟᱲᱮᱭᱟᱜᱼᱟ᱾ ᱛᱚ ᱤᱱᱟᱹ ᱥᱟᱶᱛᱮ ᱟᱹᱪᱩᱨ ᱵᱟᱲᱟ ᱠᱟᱛᱮᱫ ᱡᱟᱹᱦᱩ ᱩᱱᱠᱤᱱ ᱡᱟᱦᱟᱸ ᱞᱮᱠᱟ ᱛᱮᱠᱚ ᱠᱚᱵᱽᱡᱟ ᱟᱠᱟᱫ ᱠᱤᱱᱟ, ᱛᱚ ᱟᱠᱚ ᱠᱚ ᱵᱟᱧᱪᱟᱣ ᱟᱠᱟᱱᱟ᱾ ᱚᱱᱟ ᱥᱟᱶᱛᱮ ᱟᱹᱰᱤ ᱜᱚᱴᱟᱝ ᱠᱷᱩᱱᱴᱤ ᱠᱚᱦᱚᱸ ᱠᱚ ᱨᱟᱹᱯᱩᱫ ᱟᱠᱟᱫ, ᱚᱲᱟᱜ ᱠᱚᱦᱚᱸ ᱠᱚ ᱨᱟᱹᱯᱩᱫ ᱟᱠᱟᱫ ᱠᱤᱱ᱾ ᱛᱚ ᱟᱹᱞᱤᱧ ᱜᱮ ᱮᱠᱮ ᱱᱤᱭᱩᱡᱽ ᱯᱟᱦᱴᱟ ᱠᱷᱚᱱ ᱞᱚᱠᱷᱢᱤᱫᱷᱚᱨ ᱢᱟᱨᱰᱤ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾